ᱫᱷᱟᱹᱨᱛᱤᱧ ᱫᱤᱯᱤᱞᱟ ᱟᱨ ᱥᱮᱨᱢᱟ ᱨᱤᱧ, ᱵᱟᱝ, ᱥᱮᱨᱢᱟ ᱨᱮ ᱛᱤᱸᱜᱩ ᱠᱟᱛᱮ ᱫᱷᱟᱹᱨᱛᱤᱧ ᱫᱤᱯᱤᱞ ᱛᱟᱵᱚᱱᱟ᱾ ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱤᱧ ᱜᱮ ᱮᱥ ᱠᱮ ᱥᱚᱨᱮᱱ ᱟᱯᱮ ᱥᱟᱱᱟᱢ ᱠᱚ ᱢᱟ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱰᱤᱡᱤᱴᱟᱞ ᱜᱷᱟᱨᱚᱸᱡᱽ ᱨᱮ᱾ ᱥᱳ ᱵᱷᱟᱹᱭ, ᱛᱮᱦᱮᱧ ᱫᱚ ᱡᱟᱦᱟᱸ ᱞᱮᱠᱟ ᱞᱟᱦᱟ ᱵᱷᱤᱰᱤᱭᱳ ᱨᱤᱧ ᱞᱟᱹᱭ ᱞᱮᱫ ᱛᱟᱵᱚᱱᱟ ᱠᱤ ᱟᱭᱳ ᱵᱚᱫᱚᱞ ᱛᱮ, ᱢᱟᱱᱮ ᱦᱟᱸᱜ ᱟᱭᱳ ᱵᱟᱨᱥᱤᱧ ᱯᱮ ᱢᱟᱦᱟ ᱪᱷᱩᱴᱤ ᱦᱟᱛᱟᱣ ᱠᱟᱜᱼᱟᱭ, ᱩᱱᱤ ᱵᱚᱫᱚᱞ ᱛᱮ ᱰᱤᱭᱩᱴᱤ ᱦᱟᱸᱜ ᱪᱟᱞᱟᱣ ᱦᱩᱭᱩᱜ ᱠᱟᱱᱟ᱾ ᱟᱨ ᱱᱚᱜᱼᱚ ᱱᱚᱝᱠᱟ ᱵᱷᱟᱹᱭ ᱥᱟᱡᱟᱣ ᱥᱟᱯᱲᱟᱣ ᱠᱟᱛᱮ ᱨᱮᱰᱤ ᱠᱟᱱᱟ ᱟᱨ ᱚᱲᱟᱜ ᱠᱷᱚᱱᱤᱧ ᱩᱰᱩᱠ ᱜᱚᱫ ᱠᱟᱱᱟ, ᱜᱟᱹᱰᱤ ᱨᱤᱧ ᱫᱮᱡ ᱩᱛᱟᱹᱨ ᱠᱟᱱᱟ ᱟᱵᱚᱣᱟᱜ ᱥᱟᱫᱚᱢ ᱨᱮ ᱱᱚᱜᱼᱚᱭ᱾ ᱟᱨ ᱱᱚᱜᱼᱚ ᱱᱚᱝᱠᱟ ᱚᱯᱷᱤᱥ, ᱛᱮᱦᱮᱧ ᱫᱚ ᱚᱯᱷᱤᱥ ᱴᱟᱭᱤᱢ ᱦᱟᱸᱜ᱾ ᱟᱨ ᱚᱯᱷᱤᱥ ᱨᱮᱭᱟᱜ ᱰᱤᱭᱩᱴᱤ ᱠᱚ ᱚᱠᱟ ᱞᱮᱠᱟ ᱥᱮ ᱚᱠᱟᱨᱮ ᱟᱭᱳᱭ ᱠᱟᱹᱢᱤᱭᱟ, ᱚᱸᱰᱮ ᱵᱚᱱ ᱪᱟᱞᱟᱜᱼᱟ ᱦᱟᱸᱜ᱾ ᱪᱚᱞᱚ, ᱤᱧ ᱥᱟᱞᱟᱜ ᱛᱟᱦᱮᱱ ᱛᱟᱵᱚᱱ ᱯᱮ᱾ ᱠᱷᱚᱲᱚᱜᱽᱯᱩᱨ, ᱵᱟᱨᱤᱯᱟᱫᱟ, ᱵᱟᱞᱮᱥᱚᱨ, ᱠᱳᱞᱠᱟᱛᱟ᱾ ᱱᱚᱜᱼᱚᱭ ᱵᱷᱟᱹᱭ, ᱟᱭᱳᱣᱟᱜ ᱚᱯᱷᱤᱥ ᱱᱚᱰᱮ ᱜᱮ ᱦᱮᱡ ᱦᱩᱭ ᱠᱟᱱ ᱛᱟᱦᱮᱸᱜᱼᱟ᱾ ᱟᱨ ᱱᱤᱛᱚᱜ ᱫᱚ ᱰᱤᱭᱩᱴᱤ ᱵᱟᱦᱨᱮ ᱥᱮᱫ ᱨᱮ ᱢᱤᱱᱟᱹᱧᱟ ᱦᱟᱸᱜ, ᱰᱤᱭᱩᱴᱤ ᱠᱚ ᱪᱟᱵᱟ ᱵᱟᱲᱟ ᱠᱟᱛᱮᱫ᱾ ᱟᱨ ᱪᱮᱫ ᱠᱚ ᱞᱟᱹᱭᱟ, ᱚᱯᱷᱤᱥ ᱵᱷᱤᱛᱤᱨ ᱨᱮᱢᱟ ᱵᱮᱱᱟᱣ ᱠᱚ ᱵᱟᱭ ᱜᱟᱱᱚᱜᱼᱟ ᱥᱮ ᱵᱷᱤᱰᱤᱭᱳ ᱠᱚ, ᱚᱱᱟ ᱛᱮᱜᱮ ᱵᱟᱦᱨᱮ ᱥᱮᱫ ᱨᱮ ᱦᱮᱡ ᱠᱟᱛᱮᱫ ᱜᱮ ᱵᱷᱤᱰᱤᱭᱳᱧ ᱵᱮᱱᱟᱣᱮᱜᱼᱟ᱾ ᱟᱨ ᱱᱤᱛᱚᱜ ᱫᱚ ᱵᱟᱥ ᱫᱟᱠᱟ ᱠᱚ ᱡᱚᱢ ᱵᱟᱲᱟ ᱦᱩᱭᱱᱟ, ᱰᱤᱭᱩᱴᱤ ᱠᱚ ᱤᱭᱟᱹ ᱵᱟᱲᱟ ᱠᱟᱛᱮ ᱫᱟᱠᱟ ᱠᱚ ᱡᱚᱢ ᱵᱟᱲᱟ ᱦᱩᱭᱱᱟ᱾ ᱤᱱᱟᱹ ᱯᱚᱨᱮ ᱠᱤᱪᱷᱩ ᱜᱟᱱ, ᱠᱤᱪᱷᱩ ᱜᱷᱟᱹᱲᱤᱡ ᱯᱚᱨᱮ ᱢᱟᱨᱠᱮᱴ ᱥᱮᱫ ᱵᱚ ᱪᱟᱞᱟᱜᱼᱟ᱾ ᱢᱟᱨᱠᱮᱴ ᱨᱮ ᱠᱤᱪᱷᱩ ᱥᱟᱢᱟᱱ ᱦᱟᱛᱟᱣ ᱛᱮᱭᱟᱜ ᱢᱮᱱᱟᱜᱼᱟ᱾ ᱵᱷᱟᱹᱭ, ᱱᱤᱛᱚᱜ ᱫᱚ ᱱᱚᱝᱠᱟ ᱡᱟᱦᱟᱸ ᱨᱮ ᱚᱞᱪᱤᱠᱤ ᱵᱤᱨᱳᱫᱷ ᱵᱟᱠᱷᱨᱟ ᱡᱟᱦᱟᱸ ᱞᱮ, ᱢᱟᱱᱮ ᱞᱮ ᱜᱷᱮᱨᱟᱣ ᱞᱮᱫ ᱛᱟᱦᱮᱸᱜᱼᱟ ᱜᱟᱹᱰᱤ ᱠᱚ, ᱚᱱᱟ ᱫᱚ ᱚᱱᱟ ᱡᱟᱭᱜᱟᱧ ᱦᱮᱡ ᱟᱠᱟᱱᱟ᱾ ᱱᱚᱜᱼᱚ ᱱᱟ ᱡᱟᱦᱟᱸ ᱳᱵᱷᱟᱨ ᱵᱨᱤᱡᱽ ᱞᱟᱛᱟᱨ ᱯᱮ ᱧᱮᱞᱮᱜᱼᱟ ᱥᱮ, ᱱᱚᱜᱼᱚ ᱱᱚᱰᱮ ᱞᱟᱛᱟᱨ ᱨᱮᱜᱮ ᱟᱞᱮ ᱜᱷᱮᱨᱟᱣ ᱞᱮᱜᱼᱟ ᱞᱮ ᱜᱟᱹᱰᱤ ᱠᱚ ᱟᱨ ᱱᱚᱰᱮ ᱜᱮᱞᱮ ᱮᱱᱮᱡ ᱞᱮᱜᱼᱟ᱾ ᱟᱨ ᱥᱟᱶᱛᱮ ᱱᱚᱜᱼᱚ ᱱᱟ ᱨᱳᱰ ᱫᱚ ᱡᱟᱦᱟᱸ ᱢᱮᱱᱫᱚ ᱳᱵᱷᱟᱨ ᱵᱨᱤᱡᱽ ᱪᱮᱛᱟᱱ ᱛᱮ ᱡᱟᱦᱟᱸ ᱯᱮ ᱧᱮᱞᱮᱫ ᱫᱚ, ᱚᱱᱟ ᱫᱚ ᱛᱟᱵᱚᱱ ᱦᱟᱸᱜ ᱤᱭᱟᱹ ᱵᱮᱝᱜᱚᱞ ᱪᱟᱞᱟᱣ ᱟᱠᱟᱱᱟ ᱥᱚᱡᱷᱮ᱾ ᱟᱨ ᱱᱚᱛᱮ ᱫᱚ ᱴᱟᱴᱟ ᱥᱮᱫ ᱠᱷᱚᱱ ᱦᱮᱡ ᱟᱠᱟᱱᱟ ᱦᱟᱸᱜ᱾ ᱴᱟᱴᱟ ᱟᱨ ᱠᱳᱞᱠᱟᱛᱟ ᱱᱚᱣᱟ ᱫᱚ ᱨᱳᱰ ᱠᱟᱱᱟ᱾ ᱟᱨ ᱱᱚᱣᱟ ᱳᱵᱷᱟᱨ ᱵᱨᱤᱡᱽ ᱠᱷᱚᱱ ᱱᱚᱛᱮ ᱡᱟᱦᱟᱸ ᱦᱮᱡ ᱟᱠᱟᱱᱟ, ᱱᱚᱣᱟ ᱫᱚ ᱵᱷᱟᱹᱭ ᱳᱰᱤᱥᱟ ᱪᱟᱞᱟᱣ ᱟᱠᱟᱱᱟ, ᱡᱟᱢᱥᱳᱞᱟ ᱥᱮᱫ ᱞᱮᱠᱟᱛᱮ ᱵᱟᱨᱤᱯᱟᱫᱟ ᱦᱟᱱᱛᱮ ᱵᱷᱟᱹᱭ ᱳᱰᱤᱥᱟ᱾ ᱥᱳ ᱱᱚᱜᱼᱚ ᱱᱚᱝᱠᱟ ᱛᱟᱦᱮᱸᱜᱼᱟ ᱱᱚᱛᱮᱱᱟᱜ, ᱱᱚᱰᱮ ᱡᱟᱭᱜᱟ ᱨᱤᱧ ᱦᱮᱡ ᱟᱠᱟᱱ ᱛᱟᱦᱮᱸᱜᱼᱟ᱾ ᱟᱨ ᱚᱱᱮ ᱚᱱᱛᱮ ᱥᱮᱫ ᱨᱮ ᱦᱟᱸᱜ ᱚᱱᱟ ᱥᱤᱨᱤᱥᱛᱚᱞ ᱠᱚ ᱞᱟᱹᱭᱟ, ᱚᱱᱛᱮ ᱨᱮ ᱟᱴᱟᱧ ᱦᱟᱛᱟᱣ ᱠᱮᱜᱼᱟ᱾ ᱚᱸᱰᱮ ᱜᱚᱫᱟᱢ ᱢᱮᱱᱟᱜᱼᱟ ᱟᱴᱟ ᱨᱮᱭᱟᱜ, ᱪᱟᱣᱞᱮ ᱨᱮᱭᱟᱜ᱾ ᱟᱴᱟᱧ ᱦᱟᱛᱟᱣ ᱠᱮᱜᱼᱟ ᱟᱨ ᱱᱤᱛᱚᱜ ᱫᱚ ᱚᱲᱟᱜ ᱥᱮᱫ ᱤᱧ ᱪᱟᱞᱟᱜ ᱠᱟᱱ ᱛᱟᱦᱮᱸᱫ᱾ ᱟᱫᱚᱧ ᱞᱟᱹᱭᱮᱜᱼᱟ, ᱵᱷᱟᱹᱭ, ᱱᱚᱣᱟ ᱡᱟᱭᱜᱟ ᱠᱟᱹᱴᱤᱡ ᱤᱧ ᱫᱮᱠᱷᱟᱣ ᱧᱚᱜ ᱟᱯᱮ ᱜᱮ, ᱡᱟᱦᱟᱸᱭ ᱡᱩᱫᱤ ᱵᱟᱯᱮ ᱧᱮᱞ ᱟᱠᱟᱫ ᱠᱷᱟᱱ ᱥᱮ ᱯᱮ ᱧᱮᱞ ᱟᱠᱟᱫ ᱨᱮᱦᱚᱸ ᱛᱟᱵᱚᱱ᱾ ᱟᱨ ᱱᱚᱜᱼᱚ ᱱᱟ ᱨᱳᱰ ᱡᱟᱦᱟᱸ ᱪᱟᱞᱟᱣ ᱟᱠᱟᱱᱟ ᱦᱟᱸᱜ, ᱱᱚᱜᱼᱚ ᱱᱟ ᱨᱳᱰ ᱫᱚ ᱱᱟᱛᱮ ᱵᱟᱡᱟᱨ ᱵᱷᱤᱛᱤᱨ ᱵᱚᱞᱚ ᱟᱠᱟᱱᱟ, ᱵᱟᱦᱨᱟᱜᱚᱲᱟ ᱵᱟᱡᱟᱨ ᱵᱷᱤᱛᱤᱨ᱾ ᱟᱨ ᱱᱚᱣᱟ ᱡᱮ ᱮᱨᱤᱭᱟ ᱱᱚᱝᱠᱟ ᱠᱚ ᱵᱮᱱᱟᱣ ᱠᱟᱜ ᱱᱟ ᱥᱮ, ᱢᱟᱱᱮ ᱱᱚᱝᱠᱟ ᱠᱚ ᱠᱚᱱᱥᱴᱨᱟᱠᱥᱚᱱ ᱠᱟᱜ ᱱᱟ, ᱡᱟᱦᱟᱸ ᱫᱚ ᱵᱷᱟᱹᱭ ᱮᱠᱥᱤᱰᱮᱱᱴ ᱡᱳᱱ ᱞᱮᱠᱟ ᱵᱮᱱᱟᱣ ᱟᱠᱟᱱᱟ᱾ ᱱᱚᱰᱮ ᱫᱚ ᱟᱹᱰᱤ ᱜᱟᱱ ᱦᱚᱲ ᱠᱚ ᱱᱚᱰᱮ ᱠᱚ ᱮᱠᱥᱤᱰᱮᱱᱴ ᱟᱠᱟᱱᱟ᱾ ᱟᱨ ᱱᱤᱡᱮᱭᱤᱡ ᱜᱚᱲᱚᱢ ᱦᱟᱲᱟᱢ ᱦᱚᱲ ᱫᱚ ᱚᱸᱰᱮ ᱦᱚᱸ ᱱᱚᱰᱮ ᱜᱮ ᱮᱠᱥᱤᱰᱮᱱᱴ ᱛᱮ ᱵᱚᱸᱜᱟ ᱛᱟᱞᱟ ᱟᱠᱟᱱ ᱛᱟᱦᱮᱸᱜᱼᱟ᱾ ᱟᱫᱚ ᱟᱨᱚ ᱚᱱᱠᱟ ᱜᱮ ᱟᱹᱰᱤ ᱟᱹᱰᱤ ᱜᱟᱱ ᱦᱚᱲ ᱱᱚᱰᱮ ᱠᱚ ᱮᱠᱥᱤᱰᱮᱱᱴ ᱟᱠᱟᱱ ᱛᱟᱦᱮᱸᱜᱼᱟ᱾ ᱟᱨ ᱱᱚᱝᱠᱟ ᱠᱚ ᱠᱚᱱᱥᱴᱨᱟᱠᱥᱚᱱ ᱠᱟᱜ ᱱᱟ ᱥᱮ ᱱᱩᱠᱩ NHAI ᱣᱟᱞᱟ, ᱡᱟᱦᱟᱸᱭ National Highway Authority of India ᱣᱟᱞᱟ, ᱠᱤ ᱢᱟᱱᱮ ᱮᱠᱥᱤᱰᱮᱱᱴ ᱡᱳᱱ ᱠᱚ ᱵᱮᱱᱟᱣ ᱠᱟᱱᱟ ᱱᱚᱣᱟ ᱫᱚ᱾ ᱢᱮᱱᱠᱷᱟᱱ ᱱᱚᱰᱮ ᱢᱤᱫᱴᱤᱡ ᱜᱳᱞ ᱪᱟᱠᱠᱟᱨ ᱦᱩᱭ ᱫᱚᱨᱠᱟᱨ ᱛᱟᱦᱮᱸᱜᱼᱟ, ᱢᱮᱱᱠᱷᱟᱱ ᱚᱱᱟ ᱵᱟᱝ ᱠᱟᱛᱮ ᱱᱚᱰᱮ ᱳᱵᱷᱟᱨ ᱵᱨᱤᱡᱽ ᱠᱚ ᱵᱮᱱᱟᱣ ᱠᱮᱫᱟ᱾ ᱥᱟᱶᱛᱮ ᱱᱚᱰᱮ ᱡᱟᱦᱟᱸ ᱞᱮᱠᱟ ᱦᱚᱲ ᱯᱮ ᱧᱮᱞ ᱫᱟᱲᱮᱭᱟᱠᱚᱣᱟ, ᱵᱷᱟᱹᱭ, ᱜᱟᱹᱰᱤ ᱚᱠᱟ ᱞᱮᱠᱟ ᱦᱮᱡ ᱥᱮᱱᱚᱜ ᱠᱟᱱᱟ, ᱱᱩᱠᱩ ᱧᱮᱞ ᱯᱮ, ᱞᱳᱠᱟᱞ ᱦᱚᱲ ᱠᱚ ᱚᱠᱟ ᱞᱮᱠᱟ ᱠᱚ ᱦᱤᱡᱩᱜ ᱠᱟᱱᱟ᱾ ᱱᱚᱛᱮ ᱫᱚ ᱵᱷᱟᱹᱭ, ᱚᱱᱟᱛᱮ ᱮᱠᱥᱤᱰᱮᱱᱴ ᱡᱳᱱ ᱠᱟᱱᱟ ᱱᱚᱣᱟ ᱫᱚ ᱢᱤᱫᱴᱟᱝ᱾ ᱵᱷᱟᱹᱭ, ᱟᱪᱪᱷᱟ, ᱵᱚᱛᱚᱨ ᱜᱮ ᱵᱩᱡᱷᱟᱹᱜᱼᱟ ᱱᱚᱛᱮ ᱦᱟᱱᱛᱮ ᱱᱟᱛᱮ ᱦᱟᱱᱟ ᱫᱷᱟᱨᱮ ᱯᱟᱨᱚᱢ ᱥᱮ ᱟᱹᱰᱤ ᱜᱟᱱ ᱵᱚᱛᱚᱨ ᱵᱩᱡᱷᱟᱹᱜᱼᱟ, ᱪᱮᱫᱟᱜ ᱥᱮ ᱱᱚᱰᱮ ᱱᱚᱝᱠᱟ ᱛᱮᱢ ᱪᱟᱞᱟᱜᱼᱟ, ᱱᱟᱛᱮ ᱠᱚᱭᱚᱜ ᱦᱩᱭᱩᱜ ᱛᱟᱢᱟ, ᱟᱨᱚ ᱱᱟᱛᱮ ᱡᱚᱡᱚᱢ ᱥᱮᱫ ᱠᱚᱭᱚᱜ ᱦᱩᱭᱩᱜ ᱛᱟᱢᱟ, ᱱᱟᱛᱮ, ᱤᱱᱟᱹ ᱯᱚᱨᱮ ᱦᱟᱱᱛᱮ ᱠᱷᱚᱱ ᱦᱤᱡᱩᱜᱼᱟ, ᱦᱟᱱᱛᱮ ᱞᱮᱸᱜᱟ ᱥᱮᱫ ᱠᱚᱭᱚᱜ ᱦᱩᱭᱩᱜ ᱛᱟᱢᱟ, ᱟᱨᱚ ᱦᱟᱱᱛᱮᱢ ᱪᱟᱞᱟᱜᱼᱟ, ᱦᱟᱱᱛᱮᱱᱟᱜ ᱜᱟᱹᱰᱤ ᱦᱤᱡᱩᱜ ᱠᱟᱱᱟ, ᱦᱟᱱᱛᱮ ᱠᱚᱭᱚᱜ ᱦᱩᱭᱩᱜᱼᱟ᱾ ᱢᱟᱱᱮ ᱵᱷᱟᱹᱭ, ᱮᱠᱥᱤᱰᱮᱱᱴᱚᱜ ᱞᱮᱠᱟᱢ ᱵᱩᱡᱷᱟᱹᱣᱟ᱾ ᱧᱮᱞ ᱠᱚᱯᱮ ᱚᱠᱟ ᱞᱮᱠᱟ ᱦᱚᱲ ᱠᱚ ᱯᱟᱨᱚᱢᱚᱜ ᱠᱟᱱᱟ ᱠᱚ ᱚᱠᱟ ᱞᱮᱠᱟ᱾ ᱟᱨ ᱯᱩᱨᱟᱹ ᱱᱚᱣᱟ ᱫᱚ ᱦᱮᱠᱴᱤᱠ ᱮᱨᱤᱭᱟ ᱠᱟᱱᱟ ᱥᱮ, ᱢᱮᱱᱠᱷᱟᱱ ᱪᱮᱫ ᱯᱮ ᱞᱟᱹᱭᱟ, ᱢᱮᱱᱠᱷᱟᱱ ᱱᱚᱣᱟ ᱟᱵᱚ ᱟᱞᱮᱨᱮᱱ ᱡᱟᱦᱟᱸᱭ ᱱᱮᱛᱟ ᱢᱚᱱᱛᱨᱤ ᱠᱚ, ᱩᱱᱠᱩ ᱦᱚᱸ ᱵᱟᱠᱚ ᱜᱩᱨᱩᱛᱛᱚᱣᱟᱜ ᱠᱟᱱᱟ᱾ ᱱᱚᱣᱟ ᱫᱚ ᱵᱷᱟᱹᱭ ᱯᱟᱵᱽᱞᱤᱠ ᱮᱨᱤᱭᱟ ᱠᱟᱱᱟ, ᱛᱚ ᱯᱟᱵᱽᱞᱤᱠ ᱮᱨᱤᱭᱟ ᱦᱤᱥᱟᱹᱵ ᱛᱮ ᱱᱚᱣᱟ ᱮᱨᱤᱭᱟ ᱫᱚ ᱰᱮᱵᱷᱞᱚᱯ ᱦᱩᱭ ᱫᱚᱨᱠᱟᱨ ᱛᱟᱦᱮᱸᱜᱼᱟ, ᱢᱮᱱᱠᱷᱟᱱ ᱵᱟᱝ ᱦᱩᱭ ᱞᱮᱱᱟ᱾ ᱛᱚ ᱟᱹᱰᱤ ᱟᱹᱲᱤᱥ ᱵᱩᱡᱷᱟᱹᱜᱼᱟ ᱱᱚᱜᱼᱚ ᱱᱚᱝᱠᱟ᱾ ᱛᱚ ᱴᱷᱤᱠ ᱜᱮᱭᱟ ᱵᱷᱟᱹᱭ, ᱡᱟᱦᱟᱸ ᱞᱮᱠᱟ ᱜᱮ ᱦᱩᱭ ᱠᱟᱱᱟ, ᱦᱩᱭ ᱠᱟᱱᱟ, ᱢᱮᱱᱠᱷᱟᱱ ᱱᱤᱡᱮ ᱥᱟᱵᱫᱷᱟᱱ ᱞᱮᱱᱠᱷᱟᱱ ᱵᱷᱟᱹᱭ ᱡᱚᱛᱚᱣᱟᱜ ᱴᱷᱤᱠ ᱛᱟᱦᱮᱱᱟ᱾ ᱛᱚ ᱴᱷᱤᱠ ᱜᱮᱭᱟ, ᱦᱟᱱᱛᱮ ᱵᱚ ᱪᱟᱞᱟᱣ ᱞᱮᱱ ᱚᱲᱟᱜ ᱥᱮᱱ᱾ ᱪᱚᱞᱚ᱾ ᱵᱷᱟᱹᱭ, ᱱᱤᱛᱚᱜ ᱫᱚ ᱚᱲᱟᱜ ᱥᱮᱫ ᱵᱚ ᱨᱩᱣᱟᱹᱲ ᱠᱟᱱᱟ᱾ ᱛᱚ ᱫᱟᱞᱵᱷᱩᱢᱜᱚᱲ, ᱜᱷᱟᱴᱥᱤᱞᱟ, ᱡᱟᱢᱥᱮᱫᱽᱯᱩᱨ, ᱨᱟᱸᱪᱤ᱾ ᱫᱮᱞᱟ ᱵᱚᱱ ᱚᱲᱟᱜ ᱥᱮᱫ ᱵᱚ ᱪᱟᱞᱟᱣ ᱞᱮᱱ ᱜᱮ᱾ ᱪᱚᱞᱚ ᱵᱷᱟᱹᱭ᱾ ᱵᱷᱟᱹᱭ, ᱱᱤᱛᱚᱜ ᱫᱚ ᱱᱚᱜᱼᱚ ᱱᱚᱝᱠᱟ ᱯᱩᱨᱟᱹ ᱵᱟᱡᱟᱨ ᱠᱷᱚᱱ ᱦᱮᱡ ᱠᱟᱛᱮ ᱱᱚᱝᱠᱟ ᱵᱷᱟᱹᱭ ᱟᱞᱮᱭᱟᱜ ᱠᱞᱟᱵᱽ ᱯᱮ ᱧᱮᱞᱮᱫᱼᱟ, ᱱᱚᱰᱮ ᱦᱮᱡ ᱦᱩᱭ ᱠᱟᱱ ᱛᱟᱦᱮᱸᱫ᱾ ᱟᱨ ᱱᱚᱛᱮ ᱨᱮ ᱠᱟᱹᱴᱤᱡ ᱦᱟᱣᱟ ᱡᱚᱢ ᱦᱩᱭᱩᱜ ᱠᱟᱱᱟ, ᱠᱚᱲᱟ ᱠᱚ ᱥᱟᱞᱟᱜ ᱴᱟᱭᱤᱢ ᱯᱟᱥ ᱦᱩᱭᱱᱟ᱾ ᱟᱨ ᱟᱹᱰᱤ ᱥᱯᱮᱥᱟᱞ, ᱢᱟᱱᱮ ᱯᱩᱭᱞᱩ ᱵᱞᱚᱜ ᱨᱮ ᱤᱧᱟᱹᱜ ᱡᱟᱦᱟᱸ ᱮᱨᱳᱰᱨᱟᱢ ᱵᱟᱞᱟ ᱵᱞᱚᱜ ᱛᱟᱦᱮᱸᱜᱼᱟ, ᱚᱸᱰᱮ ᱟᱹᱞᱤᱧ ᱜᱮᱞᱤᱧ ᱮᱦᱚᱵ ᱞᱮᱜᱼᱟ ᱥᱮ ᱪᱮᱫ ᱞᱮᱠᱟ? ᱯᱩᱭᱞᱩ᱾ ᱦᱳᱭ, ᱯᱩᱭᱞᱩ᱾ ᱩᱱᱤ ᱫᱚ ᱦᱩᱭᱩᱜ ᱠᱟᱱᱟ ᱡᱚᱦᱟᱨ ᱜᱮ ᱥᱟᱱᱟᱢ ᱠᱚ᱾ ᱱᱚᱜᱼᱚ ᱱᱟ ᱛᱤ ᱦᱤᱞᱟᱹᱣ ᱤᱧ ᱫᱚ ᱟᱹᱰᱤ ᱡᱳᱨᱤᱧ ᱠᱩᱥᱤᱭᱟᱜ ᱛᱟᱦᱮᱸ, ᱱᱚᱜᱼᱚ ᱱᱟ ᱦᱮᱞᱳ᱾ ᱟᱨ ᱵᱷᱟᱹᱭ, ᱟᱨ ᱫᱤᱱ ᱜᱮᱞᱮ ᱧᱟᱯᱟᱢ ᱠᱟᱱᱟ, ᱢᱮᱱᱠᱷᱟᱱ ᱨᱚᱯᱚᱲ ᱜᱟᱞᱢᱟᱨᱟᱣ ᱚᱱᱠᱟ ᱵᱟᱝ ᱦᱩᱭᱩᱜ ᱠᱟᱱᱟ᱾ ᱴᱟᱭᱤᱢ ᱜᱮ ᱵᱟᱞᱮ ᱧᱟᱢ, ᱦᱳᱭ᱾ ᱨᱚᱯᱚᱲ ᱧᱟᱯᱟᱢ ᱫᱚ ᱧᱟᱯᱟᱢ ᱠᱟᱱᱟ, ᱜᱟᱞᱢᱟᱨᱟᱣ ᱨᱮᱱᱟᱜ ᱴᱟᱭᱤᱢ ᱜᱮ ᱵᱟᱭ ᱦᱩᱭᱩᱜ ᱠᱟᱱ ᱛᱟᱞᱮᱭᱟ᱾ ᱟᱨ ᱵᱷᱟᱹᱭ, ᱥᱟᱨᱦᱟᱣᱤᱧ ᱪᱟᱞᱟᱭ ᱠᱟᱱᱟ, ᱥᱮ ᱪᱮᱫ ᱞᱮᱠᱟ? ᱮᱠᱫᱚᱢ᱾ ᱟᱞᱟᱝ ᱯᱩᱭᱞᱩ ᱵᱟᱨ ᱞᱟᱝ ᱮᱦᱚᱵ ᱞᱮᱜᱼᱟ, ᱟᱨ ᱱᱩᱱᱟᱹᱜ ᱫᱷᱟᱹᱵᱤᱡ ᱥᱮᱴᱮᱨᱚᱜᱼᱟ ᱢᱮᱱᱛᱮ ᱵᱟᱞᱟᱝ ᱟᱥ ᱞᱮᱜᱼᱟ, ᱤᱧ ᱦᱚᱸ ᱵᱟᱹᱧ ᱩᱭᱦᱟᱹᱨ ᱞᱮᱜᱼᱟ, ᱥᱮ ᱪᱮᱫ ᱞᱮᱠᱟ? ᱦᱳᱭ᱾ ᱛᱟᱞᱟ ᱦᱚᱨ ᱨᱮᱞᱤᱧ ᱛᱤᱸᱜᱩ ᱟᱠᱟᱱᱟ, ᱦᱟᱱᱛᱮ ᱠᱷᱚᱱ ᱜᱟᱹᱰᱤ ᱦᱤᱡᱩᱜᱼᱟ, ᱦᱟᱱᱛᱮ ᱠᱷᱚᱱ ᱜᱟᱹᱰᱤ ᱦᱤᱡᱩᱜᱼᱟ, ᱵᱷᱟᱹᱭ, ᱥᱟᱭᱤᱰ ᱛᱮ ᱯᱟᱨᱚᱢ ᱯᱮ ᱢᱮᱛᱟ ᱠᱚᱣᱟᱞᱤᱧ ᱦᱟᱸᱜ, ᱦᱟᱱᱛᱮ ᱠᱷᱚᱱ ᱢᱤᱫᱴᱟᱝ ᱜᱟᱹᱰᱤ ᱦᱤᱡᱩᱜ ᱠᱟᱱᱟ᱾ ᱥᱳ, ᱴᱷᱤᱠ ᱜᱮᱭᱟ, ᱟᱨ ᱱᱤᱛᱚᱜ ᱵᱟᱡᱟᱨ ᱥᱮᱱ ᱪᱟᱞᱟᱜ ᱞᱟᱹᱜᱤᱫ ᱦᱟᱸᱜ᱾ ᱵᱟᱡᱟᱨ ᱥᱮᱫ᱾ ᱟᱨ ᱤᱧ ᱚᱱᱛᱮ ᱥᱴᱮᱰᱤᱭᱟᱢ ᱥᱮᱱ, ᱟᱞᱮᱭᱟᱜ ᱥᱴᱮᱰᱤᱭᱟᱢ᱾ ᱴᱷᱤᱠ ᱜᱮᱭᱟ, ᱛᱟᱦᱚᱞᱮ ᱧᱟᱯᱟᱢ ᱟᱞᱟᱝ, ᱦᱮᱸ? ᱦᱮᱸ, ᱴᱷᱤᱠ ᱜᱮᱭᱟ, ᱛᱟᱦᱚᱞᱮ ᱴᱷᱤᱠ ᱜᱮᱭᱟ, ᱧᱟᱯᱟᱢ ᱟᱹᱞᱤᱧ ᱦᱟᱸᱜ᱾ ᱵᱟᱭ ᱵᱟᱭ᱾ ᱵᱟᱭ ᱵᱟᱭ᱾ ᱪᱚᱞᱚ, ᱟᱞᱮᱭᱟᱜ ᱥᱴᱮᱰᱤᱭᱟᱢ ᱡᱟᱦᱟᱸ ᱵᱟᱵᱟ ᱛᱤᱞᱠᱟᱹ ᱢᱟᱹᱡᱷᱤ ᱥᱴᱮᱰᱤᱭᱟᱢ ᱥᱮᱫ ᱨᱮ ᱪᱮᱫ ᱞᱮᱠᱟ ᱦᱟᱸᱜ ᱢᱟᱱᱮ ᱥᱟᱡᱟᱣ ᱥᱟᱯᱲᱟᱣ ᱠᱚ ᱪᱟᱞᱟᱜ, ᱞᱮ ᱮᱦᱚᱵᱟ ᱦᱟᱸᱜ᱾ ᱥᱟᱡᱟᱣ ᱥᱟᱯᱲᱟᱣ ᱢᱟᱱᱮ ᱡᱟᱦᱟᱸ ᱢᱚᱭᱫᱟᱱ ᱱᱤᱛᱚᱜ ᱦᱟᱸᱜ ᱢᱟᱱᱮ ᱚᱠᱟ ᱞᱮᱠᱟ ᱢᱮᱱᱟᱜᱼᱟ, ᱚᱱᱟ ᱠᱟᱹᱴᱤᱡ ᱵᱚ ᱨᱤᱰᱮᱵᱷᱞᱚᱯᱢᱮᱱᱴᱟ᱾ ᱵᱷᱟᱹᱭ, ᱱᱚᱜᱼᱚ ᱱᱚᱝᱠᱟ ᱛᱟᱞᱮ ᱟᱞᱮᱭᱟᱜ ᱵᱟᱵᱟ ᱛᱤᱞᱠᱟᱹ ᱢᱟᱹᱡᱷᱤ ᱥᱴᱮᱰᱤᱭᱟᱢ, ᱢᱮᱱᱫᱚ ᱵᱟᱵᱟ ᱛᱤᱞᱠᱟᱹ ᱢᱟᱹᱡᱷᱤ ᱠᱷᱮᱞᱳᱰ ᱟᱠᱷᱲᱟ᱾ ᱟᱨ ᱵᱷᱟᱹᱭ, ᱱᱚᱣᱟ ᱜᱮᱞᱟᱨᱤ ᱠᱟᱱᱟ ᱦᱟᱸᱜ, ᱪᱟᱨᱚ ᱛᱚᱨᱚᱯ ᱢᱟ ᱵᱟᱹᱱᱩᱜ ᱟᱱᱟ, ᱢᱮᱱᱠᱷᱟᱱ ᱱᱚᱜᱼᱚ ᱱᱚᱰᱮ, ᱦᱟᱸᱰᱮ ᱞᱟᱦᱟ ᱨᱮ ᱢᱮᱱᱟᱜᱼᱟ, ᱦᱟᱱᱛᱮ ᱨᱮ ᱢᱮᱱᱟᱜᱼᱟ, ᱦᱟᱱᱛᱮ ᱨᱮ ᱢᱮᱱᱟᱜᱼᱟ, ᱦᱟᱸᱰᱮ ᱢᱮᱱᱟᱜᱼᱟ, ᱦᱟᱸᱰᱮ ᱢᱮᱱᱟᱜᱼᱟ᱾ ᱱᱚᱜᱼᱚ ᱱᱟ ᱜᱚᱲᱟ ᱨᱮᱜᱮ ᱦᱟᱸᱜ ᱵᱷᱟᱹᱭ ᱟᱞᱮ ᱫᱚ ᱯᱷᱩᱴᱵᱚᱞ ᱴᱩᱨᱱᱟᱢᱮᱱᱴ ᱞᱮ ᱫᱚᱦᱚ ᱟᱠᱟᱫᱼᱟ, ᱡᱟᱦᱟᱸ ᱫᱚ ᱟᱞᱮ ᱫᱚᱨᱠᱷᱩᱲᱤ ᱟᱨ ᱢᱩᱲᱟᱹ ᱫᱮᱵᱽᱛᱟ ᱟᱹᱛᱩ ᱢᱮᱥᱟ ᱠᱟᱛᱮᱫ ᱦᱟᱸᱜ, ᱟᱨ ᱥᱩᱨ ᱥᱩᱯᱩᱨ ᱨᱮᱱ ᱟᱞᱮ ᱡᱟᱦᱟᱸᱭ BTM club ᱨᱮᱱ ᱢᱮᱥᱟ ᱢᱮᱱᱟᱜ ᱠᱚᱣᱟ, ᱥᱟᱶᱛᱮ ᱟᱨᱦᱚᱸ ᱥᱩᱨ ᱥᱩᱯᱩᱨ ᱨᱮᱱ ᱟᱹᱛᱩ ᱠᱚᱨᱮ ᱠᱤᱪᱷᱩ ᱦᱟᱸᱜ ᱠᱚᱲᱟ ᱠᱚᱠᱚ ᱢᱮᱥᱟ ᱠᱚ ᱛᱟᱦᱮᱱᱟ ᱦᱟᱸᱜ, ᱟᱨ ᱩᱱᱠᱩ ᱢᱮᱥᱟ ᱠᱟᱛᱮᱫ ᱜᱮ ᱟᱞᱮ ᱯᱷᱩᱴᱵᱚᱞ ᱴᱩᱨᱱᱟᱢᱮᱱᱴ ᱯᱨᱚᱛᱮᱠ ᱵᱚᱪᱷᱚᱨ ᱜᱮ ᱥᱮ ᱡᱟᱣ ᱞᱮᱠᱟ, ᱡᱟᱣ ᱥᱮᱨᱢᱟ ᱞᱮᱠᱟ ᱜᱮ ᱱᱤᱭᱟᱹ ᱫᱷᱟᱣ ᱦᱚᱸ ᱢᱮᱱᱟᱜᱼᱟ, ᱫᱚᱦᱚ ᱠᱟᱜᱼᱟ ᱞᱮ ᱦᱟᱸᱜ᱾ ᱟᱨ ᱯᱟᱞᱮ ᱱᱤᱛᱚᱜ ᱛᱮᱫᱚ ᱤᱱᱰᱤᱭᱟ ᱨᱤᱱᱤᱡ ᱯᱩᱭᱞᱩ ᱥᱮ ᱥᱟᱱᱛᱟᱲ ᱨᱤᱱᱤᱡ ᱯᱩᱭᱞᱩ ᱤᱱᱰᱤᱭᱟᱱ ᱠᱨᱤᱠᱮᱴᱟᱨ ᱮ ᱵᱮᱱᱟᱣ ᱠᱚᱜᱼᱟ ᱦᱩᱱᱟᱹᱝ, ᱚᱱᱟ ᱫᱚ ᱦᱩᱭ ᱠᱚᱜ ᱤᱧ ᱯᱟᱞᱮᱫ᱾ ᱟᱨ ᱟᱹᱰᱤ ᱠᱩᱨᱩᱢᱩᱴᱩ ᱪᱷᱩᱴᱟᱹᱣ ᱦᱩᱭ ᱞᱮᱱ ᱛᱟᱦᱮᱸᱫ ᱚᱱᱠᱟ, ᱚᱱᱟ ᱵᱟᱠᱷᱨᱟ ᱠᱤ ᱟᱵᱚ ᱥᱟᱱᱛᱟᱲ ᱥᱟᱶᱛᱟ ᱧᱩᱛᱩᱢ ᱞᱟᱦᱟ ᱠᱚᱜ ᱢᱟ, ᱠᱤ ᱵᱷᱟᱹᱭ ᱟᱵᱚ ᱦᱚᱸ ᱢᱤᱫᱴᱟᱝ ᱰᱤᱯᱷᱟᱨᱮᱱᱴ ᱜᱮᱢ ᱵᱚ ᱠᱷᱮᱞ ᱫᱟᱲᱮᱭᱟᱜᱼᱟ, ᱟᱵᱚ ᱦᱚᱸ ᱰᱤᱯᱷᱟᱨᱮᱱᱴ ᱡᱟᱭᱜᱟ ᱨᱮᱵᱚ ᱪᱟᱞᱟᱣ ᱫᱟᱲᱮᱭᱟᱜᱼᱟ ᱢᱮᱱᱛᱮ᱾ ᱢᱮᱱᱠᱷᱟᱱ ᱚᱱᱟ ᱠᱩᱠᱢᱩ ᱵᱟᱝ ᱯᱩᱨᱟᱹᱣ ᱞᱮᱱᱟ᱾ ᱠᱤᱪᱷᱩ ᱡᱟᱸᱜᱮ ᱫᱟᱨᱟᱢ ᱠᱚ ᱛᱟᱦᱮᱸᱜᱼᱟ, ᱠᱤᱪᱷᱩ ᱯᱷᱮᱢᱮᱞᱤ ᱯᱨᱚᱵᱞᱮᱢ ᱠᱚ ᱛᱟᱦᱮᱸᱜᱼᱟ᱾ ᱥᱳ ᱞᱟᱦᱟᱨᱮᱧ ᱞᱟᱹᱭ ᱤᱫᱤᱭᱟ ᱯᱩᱱ ᱛᱟᱵᱚᱱ ᱦᱟᱸᱜ, ᱟᱨ ᱚᱱᱠᱟ ᱡᱩᱫᱤ ᱚᱠᱛᱚ ᱠᱚ ᱧᱟᱢᱚᱜᱼᱟ, ᱟᱨ ᱵᱟᱠᱷᱟᱱ ᱫᱚ ᱠᱩᱠᱞᱤ ᱨᱚᱯᱚᱲ ᱥᱮ ᱠᱩᱠᱞᱤ ᱨᱮᱭᱟᱜ ᱛᱮᱞᱟ ᱮᱯᱤᱥᱳᱰ ᱨᱮ ᱥᱮ Q&A episode ᱨᱮ᱾ ᱥᱳ ᱱᱤᱛᱚᱜ ᱢᱟ ᱟᱹᱭᱩᱵᱚᱜ ᱠᱟᱱᱟ, ᱟᱨ ᱢᱚᱭᱫᱟᱱᱤᱧ ᱦᱮᱡ ᱞᱮᱱᱠᱷᱟᱱ ᱤᱧ ᱢᱟ ᱡᱟᱦᱟᱱᱟᱜ ᱜᱮ ᱮᱠᱥᱟᱨᱥᱟᱭᱤᱡᱽ ᱥᱟᱱᱟ, ᱵᱟᱴ ᱟᱹᱰᱤ ᱫᱤᱱ ᱦᱩᱭᱱᱟ ᱵᱷᱟᱹᱭ, ᱢᱟᱱᱮ ᱦᱚᱲᱢᱚ ᱨᱮ ᱪᱚᱨᱵᱤ ᱠᱚ ᱦᱮᱡ ᱜᱚᱫᱚᱜ ᱠᱟᱱᱟ ᱮᱠᱥᱟᱨᱥᱟᱭᱤᱡᱽ ᱵᱟᱝ ᱠᱷᱟᱹᱛᱤᱨ ᱛᱮ᱾ ᱥᱳ ᱮᱠᱥᱟᱨᱥᱟᱭᱤᱡᱽ ᱫᱚ ᱦᱟᱸᱜ ᱵᱷᱟᱹᱭ ᱛᱮᱦᱮᱧ ᱫᱚ ᱡᱮᱢᱚᱱ ᱡᱤᱱᱥ ᱯᱮᱱᱴ ᱠᱚ ᱦᱚᱨᱚᱜ ᱦᱩᱭ ᱠᱟᱱᱟ ᱥᱮ, ᱚᱱᱟ ᱢᱟᱱᱮ ᱯᱷᱞᱮᱠᱥᱤᱵᱚᱞ ᱫᱷᱟᱨᱟ ᱦᱟᱸᱜ ᱥᱟᱨᱴ ᱠᱚ ᱦᱚᱨᱚᱜ ᱠᱟᱛᱮᱫ ᱥᱮ ᱯᱮᱱᱴ ᱠᱚ ᱦᱚᱨᱚᱜ ᱠᱟᱛᱮᱫ ᱜᱮ ᱮᱠᱥᱟᱨᱥᱟᱭᱤᱡᱽ ᱫᱚᱨᱠᱟᱨ᱾ ᱵᱟᱴ ᱢᱤᱫᱴᱟᱝ ᱡᱤᱱᱤᱥ ᱤᱧ ᱫᱮᱠᱷᱟᱣ ᱟᱵᱚᱱ ᱛᱟᱵᱚᱱᱟ, ᱚᱱᱟ ᱫᱚ ᱟᱭᱯᱷᱮᱞ ᱴᱟᱣᱟᱨ᱾ ᱥᱳ ᱟᱭᱯᱷᱮᱞ ᱴᱟᱣᱟᱨ ᱧᱮᱞ ᱛᱟᱵᱚᱱ ᱯᱮ ᱦᱟᱸᱜ, ᱪᱚᱞᱚ᱾ ᱟᱯᱮ ᱩᱱᱤ ᱫᱟᱫᱟ ᱦᱚᱲᱮ ᱠᱮᱢᱮᱨᱟᱧ ᱠᱟᱱᱟ ᱦᱟᱸᱜ, ᱟᱨ ᱧᱮᱞ ᱯᱮ ᱦᱟᱸᱜ ᱚᱠᱟ ᱞᱮᱠᱟ ᱤᱧᱟᱹᱜ ᱱᱟᱣᱟ ᱴᱮᱞᱮᱱᱴ᱾ ᱟᱨ ᱥᱮᱨᱢᱟ ᱨᱮ, ᱵᱟᱝ, ᱥᱮᱨᱢᱟ ᱨᱮ ᱛᱤᱸᱜᱩ ᱠᱟᱛᱮ ᱫᱷᱟᱹᱨᱛᱤᱧ ᱫᱤᱯᱤᱞ ᱛᱟᱵᱚᱱᱟ᱾ ᱫᱮᱞᱟ᱾ ᱪᱮᱞᱮ? ᱥᱮᱨᱢᱟ ᱨᱤᱧ ᱛᱤᱸᱜᱩ ᱞᱮᱱᱟ ᱟᱨ ᱫᱷᱟᱹᱨᱛᱤᱧ ᱫᱤᱯᱤᱞ ᱞᱮᱫ ᱛᱟᱵᱚᱱᱟ᱾ ᱡᱟᱛᱨᱟ ᱜᱮ᱾ ᱥᱳ, ᱟᱨ ᱡᱟᱹᱥᱛᱤ ᱵᱟᱵᱚ ᱡᱷᱟᱹᱞᱟ ᱵᱷᱟᱹᱭ ᱱᱚᱣᱟ ᱵᱷᱤᱰᱤᱭᱳ ᱫᱚ᱾ ᱱᱚᱜᱼᱚ ᱱᱚᱝᱠᱟ ᱜᱮ ᱛᱟᱦᱮᱸᱜᱼᱟ᱾ ᱟᱨ ᱩᱭᱦᱟᱹᱨ ᱵᱟᱲᱟᱭᱮᱫ ᱟᱹᱧ, ᱛᱟᱨᱟᱥᱤᱧ ᱵᱮᱲᱟ ᱫᱚ ᱠᱤᱪᱷᱩ ᱩᱰᱩᱠ ᱧᱚᱜ ᱦᱩᱭᱩᱜᱼᱟ, ᱟᱨ ᱱᱤᱡᱮ ᱞᱟᱹᱜᱤᱫ ᱠᱤᱪᱷᱩ ᱴᱟᱭᱤᱢ ᱩᱰᱩᱠ ᱦᱩᱭᱩᱜᱼᱟ, ᱢᱮᱱᱫᱚ ᱮᱠᱥᱟᱨᱥᱟᱭᱤᱡᱽ ᱵᱟᱲᱟ ᱧᱚᱜ ᱦᱩᱭᱩᱜᱼᱟ ᱠᱟᱹᱴᱤᱡ, ᱟᱨ ᱦᱚᱲᱢᱚ ᱠᱚ ᱴᱷᱤᱠ ᱛᱟᱦᱮᱱᱟ᱾ ᱟᱹᱰᱤ ᱫᱤᱱ ᱦᱩᱭᱱᱟ ᱥᱮ ᱟᱹᱰᱤ ᱪᱟᱸᱫᱚ ᱦᱩᱭᱱᱟ ᱵᱟᱝ ᱩᱰᱩᱠ ᱵᱟᱲᱟ ᱦᱩᱭ ᱠᱟᱱ ᱛᱟᱦᱮᱸ᱾ ᱩᱱᱛᱮ ᱫᱚ ᱥᱮᱛᱟᱜ ᱵᱮᱲᱟ ᱦᱚᱸ ᱦᱮᱡ ᱦᱩᱭᱩᱜ ᱛᱟᱦᱮᱸᱜᱼᱟ ᱢᱚᱭᱫᱟᱱ ᱥᱮᱫ, ᱟᱨ ᱱᱤᱛᱚᱜ ᱫᱚ ᱚᱱᱠᱟ ᱚᱠᱛᱚ ᱠᱚ ᱢᱟᱱᱮ ᱧᱟᱢ ᱫᱚ ᱧᱟᱢᱚᱜ ᱠᱟᱱ ᱜᱮᱭᱟ, ᱵᱟᱴ ᱯᱨᱚᱯᱟᱨ ᱚᱱᱠᱟ ᱵᱟᱭ ᱧᱟᱢᱚᱜ ᱠᱟᱱᱟ᱾ ᱥᱳ ᱴᱷᱤᱠ ᱜᱮᱭᱟ, ᱪᱮᱥᱴᱟᱭ ᱦᱩᱭᱩᱜᱼᱟ ᱠᱤ ᱱᱤᱡᱮ ᱞᱟᱹᱜᱤᱫ ᱠᱤᱪᱷᱩ ᱥᱚᱢᱚᱭ ᱩᱰᱩᱠ ᱦᱩᱭᱩᱜᱼᱟ᱾ ᱟᱨ ᱴᱷᱤᱠ ᱜᱮᱭᱟ ᱛᱚᱵᱮ, ᱟᱭᱢᱟ ᱟᱭᱢᱟ ᱥᱟᱨᱦᱟᱣ᱾ ᱢᱟ ᱱᱚᱝᱠᱟ ᱜᱮ ᱟᱨᱦᱚᱸ ᱡᱚᱯᱲᱟᱣ ᱨᱮ ᱛᱟᱦᱮᱱ ᱛᱟᱵᱚᱱ ᱯᱮ, ᱧᱮᱞ ᱤᱫᱤ ᱛᱟᱵᱚᱱ ᱯᱮ᱾ ᱟᱜᱟᱢ ᱫᱤᱱ ᱨᱮ ᱯᱟᱞᱮ ᱟᱨᱦᱚᱸ ᱱᱟᱯᱟᱭ ᱱᱟᱯᱟᱭ ᱵᱷᱤᱰᱤᱭᱳ ᱠᱚ ᱟᱯᱮ ᱴᱷᱮᱱ ᱥᱚᱫᱚᱨᱟ᱾ ᱟᱨ ᱧᱟᱯᱟᱢ ᱟᱵᱚ ᱢᱟ ᱛᱚᱵᱮ ᱠᱷᱟᱱ ᱱᱟᱣᱟ ᱵᱷᱤᱰᱤᱭᱳ ᱨᱮ᱾ ᱢᱟ ᱛᱚᱵᱮ ᱵᱟᱭ ᱵᱟᱭ, ᱡᱚᱦᱟᱨ᱾